ᱥᱟᱢᱟᱝ ᱛᱮᱠᱚ ᱦᱮᱡ ᱮᱱᱟ ᱯᱩᱱᱭᱟᱹ ᱪᱷᱟᱹᱯᱨᱤ ᱵᱩᱲᱦᱤ᱾ ᱱᱩᱠᱩ ᱪᱷᱟᱹᱯᱨᱤ ᱵᱩᱲᱦᱤ ᱥᱟᱢᱟᱝ ᱛᱮᱠᱚ ᱦᱮᱡ ᱟᱠᱟᱱᱟ ᱟᱨ ᱤᱠᱟᱹ ᱠᱚ ᱠᱚᱭ ᱟᱠᱟᱱᱟ᱾ ᱢᱮᱱᱫᱚ ᱮᱠᱫᱚᱢ ᱥᱮ ᱱᱚᱝᱠᱟᱱ ᱵᱷᱚᱠᱛᱤ ᱛᱟᱠᱚ ᱧᱮᱞ ᱧᱟᱢ ᱟᱠᱟᱱᱟ, ᱢᱮᱱᱫᱚ ᱦᱟᱦᱟᱲᱟ ᱩᱛᱟᱹᱨ ᱮᱱᱟᱭ ᱫᱩᱱᱤᱭᱟᱹ᱾ ᱵᱟᱯ ᱨᱮ ᱵᱟᱯ, ᱪᱮᱫ ᱵᱷᱚᱠᱛᱤ! ᱟᱨ ᱱᱩᱠᱩ ᱡᱟᱦᱟᱸ ᱮᱱᱮᱡ ᱵᱷᱤᱰᱤᱭᱳ ᱨᱮᱢ ᱧᱮᱞᱟ, ᱢᱮᱱᱠᱷᱟᱱ ᱮᱱᱮᱡ ᱵᱷᱤᱰᱤᱭᱳ ᱨᱮ ᱞᱟᱜᱟᱛᱟᱨ ᱱᱩᱠᱩ ᱞᱟᱛᱟᱨ ᱥᱮᱫ ᱠᱚᱭᱚᱜ ᱠᱟᱛᱮᱫ ᱠᱚ ᱮᱱᱮᱡᱮᱜᱼᱟ, ᱢᱮᱱᱫᱚ ᱜᱩᱨᱩ ᱜᱚᱢᱠᱮ ᱠᱚ ᱧᱮᱞ ᱧᱟᱢ ᱟᱠᱟᱫᱮ ᱜᱮᱭᱟ᱾ ᱟᱨ ᱟᱠᱚᱣᱟᱜ ᱡᱟᱦᱟᱸ ᱵᱷᱚᱠᱛᱤ ᱵᱷᱤᱰᱤᱭᱳ ᱱᱤᱛᱚᱝ ᱥᱮᱴᱮᱨ ᱟᱠᱟᱱᱟ, ᱱᱚᱣᱟ ᱵᱷᱚᱠᱛᱤ ᱵᱷᱤᱰᱤᱭᱳ ᱪᱮ ᱤᱠᱟᱹ ᱵᱷᱤᱰᱤᱭᱳ ᱨᱮᱠᱚ ᱞᱟᱹᱭᱮᱜᱼᱟ ᱫᱚ, ᱟᱞᱮ ᱵᱟᱹᱲᱤᱡ ᱛᱮ ᱱᱚᱣᱟ ᱵᱷᱤᱰᱤᱭᱳ ᱞᱮ ᱥᱮᱭᱟᱨ ᱠᱮᱜᱼᱟ, ᱢᱳᱵᱟᱭᱤᱞ ᱨᱮ ᱰᱤᱞᱤᱴ ᱞᱮᱱᱟ, ᱢᱮᱱᱠᱷᱟᱱ ᱚᱱᱟ ᱵᱟᱹᱲᱤᱡ ᱠᱟᱛᱮᱫ ᱞᱮ ᱥᱮᱭᱟᱨ ᱟᱠᱟᱜᱼᱟ, ᱵᱮᱵᱷᱩᱞ ᱛᱮᱞᱮ ᱥᱮᱭᱟᱨ ᱟᱠᱟᱜᱼᱟ᱾ ᱢᱮᱱᱫᱚ ᱟᱠᱚ ᱱᱤᱛᱚᱝ ᱦᱚᱸ ᱜᱤᱞᱴᱤ ᱵᱟᱝ ᱠᱚ ᱯᱷᱤᱞᱮᱜᱼᱟ, ᱪᱮ ᱟᱠᱚ ᱱᱤᱛᱚᱝ ᱦᱚᱸ ᱵᱟᱝ ᱠᱚ ᱚᱱᱩᱛᱟᱯᱮᱜᱼᱟ ᱫᱚ ᱟᱞᱮ ᱜᱩᱨᱩ ᱜᱚᱢᱠᱮ ᱥᱟᱞᱟᱜ ᱚᱠᱟ ᱞᱮᱠᱟᱱ ᱵᱮᱵᱚᱦᱟᱨ ᱞᱮ ᱵᱮᱵᱚᱦᱟᱨ ᱠᱮᱜᱼᱟ᱾ ᱠᱷᱟᱹᱞᱤ ᱟᱠᱚ ᱱᱚᱣᱟ ᱜᱮ ᱱᱤᱛᱚᱝ ᱠᱚ ᱞᱟᱹᱭᱮᱜᱼᱟ ᱫᱚ, ᱵᱷᱤᱰᱤᱭᱳ ᱵᱷᱩᱞ ᱛᱮ ᱥᱮᱭᱟᱨ ᱮᱱᱟ᱾ ᱢᱮᱱᱠᱷᱟᱱ ᱱᱚᱰᱮ ᱱᱚᱣᱟ ᱠᱩᱠᱞᱤ ᱨᱟᱠᱟᱵᱼᱟ, ᱵᱷᱤᱰᱤᱭᱳ ᱜᱮᱥᱮ ᱥᱮᱭᱟᱨ ᱠᱟᱛᱮ ᱜᱟᱹᱞᱛᱤᱭᱮᱱᱟ, ᱢᱮᱱᱠᱷᱟᱱ ᱵᱷᱤᱰᱤᱭᱳ ᱡᱩᱫᱤ ᱵᱟᱝ ᱥᱮᱭᱟᱨ ᱠᱚᱜᱼᱟ, ᱢᱮᱱᱠᱷᱟᱱ ᱱᱩᱠᱩ ᱚᱠᱟ ᱞᱮᱠᱟ ᱜᱩᱨᱩ ᱜᱚᱢᱠᱮ ᱥᱟᱞᱟᱜ ᱠᱚ ᱵᱮᱵᱷᱟᱨᱮᱜᱼᱟ, ᱱᱚᱣᱟ ᱥᱟᱢᱟᱝ ᱛᱮ ᱵᱟᱭ ᱦᱮᱡ ᱠᱚᱜᱼᱟ᱾ ᱟᱨ ᱱᱩᱠᱩ ᱚᱱᱩᱛᱟᱯ ᱦᱚᱸ ᱵᱟᱝ ᱠᱚ ᱚᱱᱩᱛᱟᱯ ᱠᱮᱭᱟ᱾ ᱵᱷᱩᱞ ᱛᱮ ᱵᱷᱤᱰᱤᱭᱳ ᱥᱮᱭᱟᱨ ᱮᱱᱟ ᱢᱮᱱᱛᱮ ᱟᱠᱚ ᱤᱠᱟᱹ ᱠᱚ ᱠᱚᱭᱚᱜ ᱠᱟᱱᱟ, ᱢᱮᱱᱠᱷᱟᱱ ᱵᱷᱤᱰᱤᱭᱳ ᱵᱟᱭ ᱥᱮᱭᱟᱨ ᱠᱚᱜ ᱠᱷᱟᱱ ᱤᱠᱟᱹ ᱦᱚᱸ ᱵᱟᱝ ᱠᱚ ᱠᱚᱭ ᱠᱚᱜᱼᱟ, ᱪᱮ ᱟᱠᱚ ᱚᱱᱩᱛᱟᱯ ᱦᱚᱸ ᱵᱟᱝ ᱠᱚ ᱚᱱᱩᱛᱟᱯ ᱠᱮᱭᱟ᱾ ᱢᱮᱱᱫᱚ ᱵᱟᱲᱟᱭ ᱯᱮ ᱫᱚ, ᱱᱩᱠᱩᱣᱟᱜ ᱢᱟᱱᱥᱤᱠᱛᱟ ᱚᱠᱟ ᱞᱮᱠᱟᱱ ᱢᱟᱱᱥᱤᱠᱛᱟ ᱠᱟᱱᱟ ᱫᱚ, ᱜᱩᱨᱩ ᱜᱚᱢᱠᱮ ᱟᱠᱚ ᱚᱠᱟ ᱞᱮᱠᱟ ᱠᱚ ᱩᱭᱦᱟᱹᱨᱮ ᱠᱟᱱᱟ᱾ ᱱᱩᱠᱩ ᱚᱠᱚᱭ ᱠᱟᱱᱟ ᱠᱚ, ᱫᱮᱞᱟ ᱵᱚᱱ ᱚᱱᱟ ᱢᱟᱲᱟᱝ ᱵᱚ ᱵᱟᱲᱟᱭ ᱞᱮᱜᱮ᱾ ᱱᱚᱣᱟ ᱵᱷᱤᱰᱤᱭᱳ ᱦᱩᱭᱩᱜ ᱠᱟᱱᱟ ᱠᱳᱞᱠᱟᱛᱟ ᱨᱮᱱᱟᱝ, ᱡᱟᱦᱟᱸ ᱫᱚ ᱠᱳᱞᱠᱟᱛᱟ ᱠᱷᱮᱨᱣᱟᱲ ᱱᱟᱜᱟᱨ ᱡᱟᱦᱮᱨ ᱜᱟᱲ ᱨᱮᱱᱟᱝ ᱵᱷᱤᱰᱤᱭᱳ ᱠᱟᱱᱟ᱾ ᱢᱮᱱᱫᱚ ᱚᱱᱟ ᱠᱳᱞᱠᱟᱛᱟ ᱨᱮ ᱟᱹᱰᱤ ᱟᱭᱢᱟ ᱦᱚᱲ ᱦᱟᱱᱛᱮ ᱱᱟᱛᱮ ᱠᱷᱚᱱ ᱪᱟᱹᱠᱨᱤ ᱡᱤᱵᱤ ᱦᱚᱲ ᱠᱚ ᱚᱸᱰᱮ ᱠᱚ ᱵᱟᱥᱟ ᱟᱠᱟᱱᱟ ᱟᱨ ᱢᱤᱫᱴᱟᱝ ᱡᱟᱦᱮᱨ ᱜᱟᱲ ᱠᱚ ᱵᱮᱱᱟᱣ ᱟᱠᱟᱫᱼᱟ᱾ ᱢᱮᱱᱫᱚ ᱚᱱᱟ ᱨᱮᱜᱮ 23 ᱛᱟᱹᱨᱤᱠᱷ ᱦᱤᱞᱳᱜ ᱢᱟᱜ ᱢᱚᱬᱮ ᱦᱩᱭᱩᱜ ᱠᱟᱱ ᱛᱟᱦᱮᱸᱫ᱾ ᱚᱱᱟ ᱚᱠᱛᱚ ᱨᱮᱭᱟᱜ ᱜᱮ ᱱᱚᱣᱟ ᱵᱷᱤᱰᱤᱭᱳ ᱫᱚ᱾ ᱱᱩᱭ ᱪᱷᱟᱹᱯᱨᱤ ᱵᱩᱲᱦᱤ ᱡᱟᱦᱟᱸᱭ ᱯᱮ ᱧᱮᱞᱮ ᱠᱟᱱᱟ, ᱱᱩᱭᱴᱟᱜ ᱫᱚ ᱦᱩᱭᱩᱜ ᱠᱟᱱᱟᱭ ᱠᱚᱞᱭᱟᱬᱤ ᱵᱟᱥᱠᱮ᱾ ᱱᱩᱭ ᱦᱚᱸ ᱢᱤᱫᱴᱟᱝ ᱯᱷᱮᱥᱚᱱ ᱰᱤᱡᱟᱭᱱᱟᱨ ᱞᱮᱠᱟᱭ ᱧᱮᱞᱚᱜ ᱠᱟᱱᱟ᱾ ᱟᱨ ᱱᱩᱭ ᱡᱟᱦᱟᱸᱭ ᱯᱮ ᱧᱮᱞᱮ ᱠᱟᱱᱟ, ᱱᱩᱭ ᱫᱚ ᱦᱩᱭᱩᱜ ᱠᱟᱱᱟᱭ ᱥᱩᱪᱤᱱᱫᱨᱟ ᱴᱩᱰᱩ᱾ ᱟᱨ ᱱᱩᱭ ᱥᱩᱪᱤᱱᱫᱨᱟ ᱴᱩᱰᱩ ᱦᱚᱸ ᱠᱚᱢ ᱫᱚ ᱵᱟᱹᱱᱩᱜ ᱟᱠᱟᱫᱮᱭᱟ᱾ ᱟᱨ ᱱᱩᱭ ᱥᱩᱪᱤᱱᱫᱨᱟ ᱴᱩᱰᱩ ᱫᱚ ᱠᱟᱞᱠᱟᱛᱟ ᱠᱷᱮᱨᱣᱟᱲ ᱱᱟᱜᱟᱨ ᱡᱟᱦᱮᱨ ᱜᱟᱲ ᱞᱟᱠᱪᱟᱨ ᱥᱩᱛᱨᱮᱛ ᱪᱚᱱᱫᱨᱚ ᱢᱳᱦᱚᱱ ᱴᱩᱰᱩ ᱨᱤᱱ ᱦᱚᱯᱚᱱ ᱮᱨᱟ ᱠᱟᱱᱟᱭ᱾ ᱢᱮᱱᱫᱚ ᱢᱤᱫᱴᱟᱝ ᱞᱟᱠᱪᱟᱨ ᱥᱩᱛᱨᱮᱛ ᱨᱤᱱ ᱦᱚᱯᱚᱱ ᱮᱨᱟ ᱱᱚᱝᱠᱟ ᱵᱟᱲᱟᱜ ᱠᱟᱱᱟᱭ, ᱢᱮᱱᱠᱷᱟᱱ ᱫᱚ ᱟᱡ ᱵᱟᱵᱟᱣᱟᱜ ᱧᱩᱛᱩᱢ ᱟᱹᱰᱤ ᱪᱮᱛᱟᱱ ᱨᱮᱭ ᱥᱟᱵ ᱟᱠᱟᱜᱼᱟ᱾ ᱟᱨ ᱱᱩᱭ ᱦᱩᱭᱩᱜ ᱠᱟᱱᱟᱭ ᱢᱚᱱᱤᱠᱟ ᱢᱩᱨᱢᱩ᱾ ᱱᱩᱭᱟᱜ ᱵᱟᱝᱠᱷᱟᱱ ᱛᱮᱦᱮᱧ ᱫᱤᱥᱚᱢ ᱦᱚᱲ ᱵᱟᱝ ᱠᱚ ᱵᱟᱲᱟᱭ ᱫᱟᱲᱮᱭᱟᱫᱟ ᱫᱚ ᱠᱟᱞᱠᱟᱛᱟ ᱨᱮ ᱛᱤᱱᱟᱹᱜ ᱜᱟᱱ ᱪᱟᱹᱠᱨᱤᱡᱤᱵᱤ ᱦᱚᱲ ᱜᱩᱨᱩ ᱜᱚᱢᱠᱮᱭᱟᱜ ᱯᱨᱚᱛᱤ ᱚᱠᱟ ᱞᱮᱠᱟ ᱢᱟᱱᱥᱤᱠᱛᱟ ᱢᱮᱱᱟᱜᱼᱟ ᱢᱮᱱᱛᱮ ᱫᱤᱥᱚᱢ ᱦᱚᱲ ᱵᱟᱝ ᱠᱚ ᱵᱟᱲᱟᱭ ᱫᱟᱲᱮᱭᱟᱫᱟ᱾ ᱟᱨ ᱱᱩᱭ ᱪᱷᱟᱹᱯᱨᱤ ᱦᱚᱸ ᱟᱭᱟᱜ ᱜᱟᱹᱞᱛᱤ ᱵᱟᱭ ᱢᱟᱱᱟᱣᱮᱫ ᱛᱟᱦᱮᱸ ᱫᱚ᱾ ᱟᱡᱟᱜ ᱜᱟᱹᱞᱛᱤ ᱫᱚ ᱵᱷᱤᱰᱤᱭᱳ ᱵᱮᱱᱟᱣ ᱠᱟᱛᱮᱫ ᱟᱨ ᱥᱮᱭᱟᱨ ᱠᱟᱛᱮᱫ ᱜᱮᱭ ᱢᱟᱱᱟᱣᱮᱫ ᱛᱟᱦᱮᱸ ᱫᱚ᱾ ᱟᱨ ᱱᱩᱭ ᱪᱷᱟᱹᱯᱨᱤ ᱫᱚ ᱢᱚᱱᱤᱢᱟᱞᱟ ᱢᱟᱱᱰᱤ ᱥᱚᱨᱮᱱ ᱢᱮᱱᱛᱮ ᱧᱩᱛᱩᱢ ᱛᱟᱭ᱾ ᱱᱩᱭᱟᱜ ᱵᱷᱮᱥᱚᱵᱷᱩᱥᱟ ᱧᱮᱞᱮᱫ ᱠᱷᱟᱱ ᱫᱚ ᱢᱤᱫᱴᱟᱝ ᱢᱮᱠᱚᱯ ᱠᱩᱭᱤᱱ ᱞᱮᱠᱟᱭ ᱵᱩᱡᱷᱟᱹᱜ ᱠᱟᱱᱟ᱾ ᱢᱮᱱᱫᱚ ᱱᱩᱠᱩᱣᱟᱜ ᱯᱷᱳᱴᱳ ᱠᱚ ᱡᱟᱦᱟᱸ ᱯᱮ ᱧᱮᱞ ᱠᱮᱭᱟ, ᱱᱚᱣᱟ ᱯᱷᱳᱴᱳ ᱠᱚ ᱧᱮᱞ ᱫᱟᱲᱮᱭᱟᱛᱮᱫ ᱟᱯᱮ ᱯᱮ ᱢᱮᱱ ᱫᱟᱲᱮᱭᱟᱜ ᱫᱚ, ᱦᱚᱸ, ᱱᱩᱠᱩ ᱫᱚ ᱱᱚᱝᱠᱟ ᱜᱮᱠᱚ ᱪᱷᱟᱹᱯᱨᱤᱜᱤᱨᱤ ᱵᱟᱲᱟᱜ ᱠᱟᱱᱟ᱾ ᱢᱮᱱᱠᱷᱟᱱ ᱮᱠᱫᱚᱢ ᱥᱮ ᱫᱩᱱᱤᱭᱟᱹ ᱨᱤᱱ ᱦᱚᱲ ᱠᱚ ᱦᱟᱦᱟᱲᱟᱜ ᱩᱛᱟᱹᱨ ᱮᱱᱟ ᱫᱚ, ᱱᱚᱝᱠᱟᱱ ᱪᱷᱟᱹᱯᱨᱤ ᱚᱠᱟ ᱞᱮᱠᱟ ᱮᱠᱫᱚᱢ ᱥᱮ ᱵᱷᱚᱠᱛᱤ ᱨᱮᱠᱚ ᱵᱚᱫᱚᱞ ᱮᱱᱟ᱾ ᱟᱨ ᱱᱚᱣᱟ ᱵᱷᱤᱰᱤᱭᱳ ᱨᱮᱦᱚᱸ ᱟᱠᱚᱣᱟᱜ ᱵᱷᱚᱠᱛᱤ ᱫᱚ ᱵᱟᱭ ᱧᱮᱞ ᱧᱟᱢᱚᱜ ᱠᱟᱱ ᱜᱮᱭᱟ, ᱠᱷᱟᱹᱞᱤ ᱟᱠᱚ ᱤᱠᱟᱹ ᱜᱮᱠᱚ ᱠᱚᱭᱚᱜ ᱠᱟᱱᱟ᱾ ᱢᱤᱫ ᱥᱮᱨᱢᱟ ᱢᱟᱲᱟᱝ ᱨᱮ ᱱᱚᱣᱟ ᱵᱷᱤᱰᱤᱭᱳ ᱟᱯᱮ ᱯᱮ ᱧᱮᱞ ᱞᱮᱫ ᱜᱮᱭᱟ, ᱫᱚᱢᱮ ᱠᱷᱚᱱᱟᱜ ᱫᱚᱢᱮ ᱵᱷᱟᱭᱨᱟᱞ ᱞᱮᱱᱟ᱾ ᱢᱤᱫᱴᱟᱝ ᱪᱷᱟᱹᱛᱤᱠ ᱠᱚᱲᱟ ᱜᱩᱨᱩ ᱜᱚᱢᱠᱮ ᱥᱟᱞᱟᱜ ᱚᱠᱟ ᱞᱮᱠᱟ ᱵᱮᱵᱟᱹᱲᱤᱡ ᱮ ᱵᱮᱵᱷᱟᱨᱮᱜᱼᱟ ᱟᱡᱟᱜ ᱥᱴᱟᱪᱩ ᱥᱟᱞᱟᱜ, ᱚᱱᱟ ᱤᱫᱤ ᱠᱟᱛᱮ ᱩᱱᱤ ᱯᱩᱨᱟᱹ ᱡᱮᱞ ᱮ ᱥᱮᱱ ᱞᱮᱱᱟ᱾ ᱫᱮᱞᱟ ᱵᱚᱱ ᱩᱱ ᱚᱠᱛᱚ ᱨᱮ ᱪᱮᱫ ᱜᱷᱚᱴᱚᱱᱟ ᱦᱩᱭ ᱞᱮᱱᱟ ᱱᱩᱭ ᱥᱟᱞᱟᱜ, ᱚᱱᱟ ᱢᱟᱲᱟᱝ ᱵᱚ ᱧᱮᱞ ᱞᱮᱜᱮ᱾ ᱡᱮᱞ ᱮ ᱥᱮᱱ ᱮᱱᱟ ᱯᱚᱱᱰᱤᱛ ᱨᱚᱜᱷᱩᱱᱟᱛᱷ ᱢᱩᱨᱢᱩᱭ ᱚᱯᱚᱢᱟᱱ ᱞᱮᱫᱮ ᱠᱚᱲᱟ, ᱡᱟᱦᱟᱸ ᱫᱚ ᱥᱟᱨᱚᱝ ᱛᱷᱟᱱᱟ ᱯᱩᱞᱤᱥ ᱢᱤᱫᱴᱟᱝ ᱠᱚᱲᱟᱭ ᱜᱤᱨᱚᱯ ᱟᱠᱟᱫᱮᱭᱟ, ᱡᱟᱦᱟᱸᱭ ᱠᱚᱲᱟ ᱫᱚ ᱥᱮᱠᱷ ᱢᱚᱦᱚᱢᱢᱚᱫᱽ ᱠᱟᱭᱤᱨ ᱛᱟᱭ ᱧᱩᱛᱩᱢ᱾ ᱟᱨ ᱩᱱᱤ ᱠᱚᱲᱟ ᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱥᱟᱞᱟᱜ ᱵᱮᱵᱟᱹᱲᱤᱡ ᱵᱮᱵᱚᱦᱟᱨ ᱠᱟᱛᱮᱫ ᱮ ᱚᱯᱚᱢᱟᱱ ᱞᱮᱫᱮᱭᱟ᱾ ᱯᱷᱟᱭᱱᱟᱞᱤ ᱩᱱᱤ ᱡᱮᱞ ᱠᱚ ᱤᱫᱤ ᱟᱠᱟᱫᱮᱭᱟ ᱟᱨ ᱩᱱᱤ ᱫᱚ ᱟᱵᱚᱣᱟᱜ ᱪᱮᱱᱮᱞ ᱨᱮ ᱛᱮᱦᱮᱧ ᱪᱟᱢᱴᱩ ᱢᱮᱱᱛᱮ ᱵᱚ ᱪᱷᱟᱹᱴᱭᱟᱹᱨ ᱮ ᱠᱟᱱᱟ᱾ ᱯᱷᱟᱭᱱᱟᱞᱤ ᱪᱟᱢᱴᱩ ᱡᱮᱞ ᱨᱮᱠᱚ ᱥᱟᱢᱵᱟᱣ ᱟᱠᱟᱫᱮᱭᱟ᱾ ᱱᱩᱭ ᱪᱟᱢᱴᱩ ᱫᱚ ᱠᱷᱟᱛᱲᱟ ᱠᱚᱞᱮᱡᱽ ᱨᱮ ᱚᱞᱚᱜ ᱠᱟᱱᱟᱭ ᱟᱨ ᱠᱷᱟᱛᱲᱟ ᱠᱚᱞᱮᱡᱽ ᱠᱷᱚᱱᱟᱜ ᱯᱚᱱᱰᱤᱛ ᱨᱚᱜᱷᱩᱱᱟᱛᱷ ᱢᱩᱨᱢᱩ ᱥᱢᱨᱩᱛᱤ ᱢᱚᱦᱟᱵᱤᱫᱽᱭᱟᱞᱚᱭ ᱫᱚ ᱮᱠᱡᱟᱢ ᱮᱢᱮ ᱦᱮᱡ ᱞᱮᱱᱟ ᱟᱨ ᱚᱱᱟ ᱮᱠᱡᱟᱢ ᱮᱢ ᱦᱮᱡ ᱜᱷᱟᱹᱲᱤᱡ ᱜᱮ ᱱᱚᱣᱟ ᱵᱷᱤᱰᱤᱭᱳ ᱫᱚᱭ ᱵᱷᱟᱭᱨᱟᱞ ᱞᱮᱜᱼᱟ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ᱾ ᱩᱱᱤ ᱪᱟᱢᱴᱩ ᱟᱨᱮᱥᱴ ᱢᱟᱲᱟᱝ ᱨᱮ ᱤᱠᱟᱹ ᱵᱷᱤᱰᱤᱭᱳᱭ ᱟᱹᱜᱩ ᱞᱮᱜᱼᱟ, ᱢᱮᱱᱠᱷᱟᱱ ᱤᱠᱟᱹ ᱵᱷᱤᱰᱤᱭᱳ ᱛᱟᱭ ᱵᱟᱭ ᱠᱟᱹᱢᱤ ᱞᱮᱜᱼᱟ᱾ ᱯᱷᱟᱭᱱᱟᱞᱤ ᱩᱱᱤ ᱪᱟᱢᱴᱩ ᱡᱮᱞ ᱨᱮᱠᱚ ᱥᱟᱢᱵᱟᱣ ᱟᱠᱟᱫᱮᱭᱟ᱾ ᱥᱚᱸᱜᱮ ᱥᱚᱸᱜᱮ ᱩᱱᱤ ᱪᱟᱢᱴᱩ ᱵᱮᱞ ᱮ ᱟᱯᱞᱟᱭ ᱞᱮᱜᱼᱟ, ᱢᱮᱱᱠᱷᱟᱱ ᱵᱮᱞ ᱵᱟᱭ ᱧᱟᱢ ᱞᱮᱱᱟ, ᱵᱮᱞ ᱠᱷᱟᱨᱚᱡᱽ ᱞᱮᱱᱟ ᱛᱟᱭ, ᱡᱟᱦᱟᱸ ᱤᱫᱤ ᱠᱟᱛᱮ ᱵᱟᱫᱽᱫᱷᱚ ᱠᱟᱛᱮ ᱡᱮᱞ ᱪᱟᱞᱟᱣ ᱛᱮᱜᱮ ᱦᱩᱭ ᱟᱫᱮᱭᱟ᱾ ᱜᱷᱚᱴᱚᱱᱟ ᱵᱚ ᱵᱟᱲᱟᱭ ᱜᱮᱭᱟ ᱫᱚ ᱵᱮᱝᱜᱚᱞ ᱯᱚᱱᱚᱛ ᱵᱟᱸᱠᱩᱲᱟ ᱡᱤᱞᱟ ᱨᱮᱱᱟᱝ ᱯᱤ. ᱯᱤ ᱢᱳᱲ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱨᱩᱛᱤ ᱢᱚᱦᱟᱵᱤᱫᱽᱭᱟᱞᱚᱭ ᱨᱮ ᱡᱟᱦᱟᱸ ᱥᱴᱟᱪᱩ ᱢᱮᱱᱟᱜᱼᱟ, ᱚᱱᱟ ᱥᱴᱟᱪᱩ ᱥᱟᱞᱟᱜ ᱵᱮᱵᱟᱹᱲᱤᱡ ᱵᱮᱵᱚᱦᱟᱨ ᱦᱩᱭ ᱞᱮᱱᱟ ᱟᱨ ᱵᱟᱝᱢᱟ ᱚᱯᱚᱢᱟᱱᱡᱚᱱᱚᱠ ᱵᱮᱵᱚᱦᱟᱨ ᱦᱩᱭ ᱞᱮᱱᱟ᱾ ᱟᱨ ᱚᱱᱟ ᱤᱫᱤ ᱠᱟᱛᱮᱫ ᱜᱮ ᱢᱟᱦᱫᱮᱨ ᱦᱤᱞᱳᱜ ᱵᱷᱤᱰᱤᱭᱳ ᱵᱷᱟᱭᱨᱟᱞ ᱞᱮᱱᱟ᱾ ᱤᱱᱟᱹ ᱛᱟᱭᱚᱢ ᱥᱚᱸᱜᱮ ᱥᱚᱸᱜᱮ ᱜᱮ ᱢᱟᱹᱡᱷᱤ ᱯᱟᱨᱜᱟᱱᱟ ᱢᱚᱦᱚᱞ ᱥᱟᱶᱛᱮ ᱛᱤᱱᱟᱹᱜ ᱜᱟᱱ ᱡᱩᱣᱟᱹᱱ ᱠᱚ ᱚᱰᱚᱠ ᱠᱟᱛᱮᱫ ᱦᱚᱞᱟ ᱡᱳᱨᱫᱟᱨ ᱡᱩᱞᱩᱥ ᱠᱚᱠᱚ ᱡᱩᱞᱩᱥ ᱵᱟᱲᱟ ᱞᱮᱫᱼᱟ᱾ ᱚᱱᱟ ᱧᱮᱞ ᱠᱟᱛᱮᱫ ᱜᱮ ᱱᱩᱭ ᱪᱟᱹᱢᱴᱩ, ᱡᱟᱦᱟᱸᱭ ᱫᱚ ᱢᱚᱦᱚᱢᱢᱚᱫᱽ ᱠᱟᱭᱤᱨ, ᱡᱟᱦᱟᱸᱭ ᱱᱚᱣᱟ ᱵᱷᱤᱰᱤᱭᱳ ᱨᱮ ᱚᱯᱚᱢᱟᱱᱡᱚᱱᱚᱠ ᱯᱚᱱᱰᱤᱛ ᱨᱚᱜᱷᱩᱱᱟᱛᱷ ᱢᱩᱨᱢᱩᱭ ᱵᱮᱵᱚᱦᱟᱨ ᱞᱮᱫᱮᱭᱟ, ᱩᱱᱤ ᱛᱩᱨᱚᱱᱛ ᱠᱚ ᱟᱨᱮᱥᱴ ᱠᱮᱫᱮᱭᱟ᱾ ᱡᱳᱨᱫᱟᱨ ᱡᱩᱞᱩᱥ ᱥᱟᱶᱛᱮ ᱵᱟᱸᱠᱩᱲᱟ ᱡᱷᱟᱲᱜᱨᱟᱢ ᱥᱮᱱ ᱟᱠᱟᱱ ᱥᱚᱲᱚᱠ ᱦᱚᱸᱠᱚ ᱚᱵᱚᱨᱳᱫᱷ ᱞᱮᱫᱼᱟ᱾ ᱚᱱᱠᱟ ᱡᱳᱨᱫᱟᱨ ᱡᱩᱞᱩᱥ ᱦᱩᱭ ᱞᱮᱱᱟ, ᱡᱟᱦᱟᱸ ᱤᱫᱤ ᱠᱟᱛᱮᱫ ᱯᱩᱞᱤᱥ ᱵᱟᱞᱟᱭ ᱵᱟᱫᱽᱫᱷᱚ ᱞᱮᱱᱟ ᱩᱱᱤ ᱪᱟᱢᱴᱩ ᱠᱮ ᱡᱮᱞ ᱨᱮ ᱥᱟᱢᱵᱟᱣ ᱞᱟᱹᱜᱤᱫ, ᱟᱨ ᱡᱮᱞ ᱨᱮᱠᱚ ᱥᱟᱢᱵᱟᱣ ᱩᱛᱟᱹᱨ ᱠᱟᱫᱮᱭᱟ᱾ ᱦᱚᱲ ᱠᱚᱠᱚ ᱞᱟᱹᱭ ᱦᱚᱪᱚ ᱟᱠᱟᱫ ᱫᱚ ᱯᱚᱱᱰᱤᱛ ᱨᱚᱜᱷᱩᱱᱟᱛᱷ ᱢᱩᱨᱢᱩ ᱪᱮ ᱜᱩᱨᱩ ᱜᱚᱢᱠᱮ ᱥᱟᱞᱟᱜ ᱚᱯᱚᱢᱟᱱᱡᱚᱱᱚᱠ ᱥᱟᱦᱟᱣ ᱡᱳᱜᱽᱭᱚ ᱠᱟᱛᱷᱟ ᱫᱚ ᱵᱟᱝ ᱠᱟᱱᱟ᱾ ᱵᱤᱞᱠᱩᱞ ᱥᱟᱦᱟᱣ ᱡᱳᱜᱽᱭᱚ ᱠᱟᱛᱷᱟ ᱵᱟᱝ ᱠᱟᱱᱟ᱾ ᱢᱮᱱᱠᱷᱟᱱ ᱱᱩᱠᱩ ᱡᱟᱦᱟᱸ ᱞᱮᱠᱟ ᱠᱚ ᱚᱯᱚᱢᱟᱱ ᱟᱠᱟᱫᱮᱭᱟ, ᱱᱚᱣᱟ ᱤᱫᱤ ᱠᱟᱛᱮᱫ ᱟᱵᱚ ᱥᱟᱢᱟᱡᱤᱠ ᱯᱟᱦᱴᱟ ᱥᱮᱫ ᱠᱷᱚᱱ ᱪᱮᱫ ᱱᱩᱠᱩ ᱪᱮᱛᱟᱱ ᱨᱮ ᱠᱟᱨᱡᱟᱱᱩᱥᱴᱷᱟᱱ ᱦᱩᱭᱩᱜ ᱠᱟᱱᱟ? ᱟᱨ ᱱᱤᱛᱚᱝ ᱵᱷᱳᱨ ᱥᱚᱢᱟᱡᱽ ᱨᱤᱱ ᱟᱹᱜᱩᱣᱟᱹᱱᱫᱟᱨ ᱠᱚ ᱟᱨ ᱞᱟᱹᱣᱲᱤᱭᱟᱹ ᱠᱚ ᱪᱮᱫᱟᱜ ᱠᱚ ᱦᱟᱹᱯᱤ ᱟᱠᱟᱱᱟ, ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱤᱱ ᱜᱷᱟᱹᱲᱤᱡ ᱟᱡᱟᱜ ᱥᱴᱟᱪᱩ ᱥᱟᱞᱟᱜ ᱢᱤᱫ ᱦᱚᱲ ᱵᱮᱵᱟᱹᱲᱤᱡ ᱮ ᱵᱮᱵᱚᱦᱟᱨ ᱠᱮᱫ ᱠᱷᱟᱱ ᱩᱱᱤ ᱛᱩᱨᱚᱱᱛ ᱡᱮᱞ ᱠᱚ ᱥᱟᱢᱵᱟᱣ ᱞᱮᱫᱮᱭᱟ᱾ ᱢᱮᱱᱠᱷᱟᱱ ᱱᱩᱠᱩ ᱟᱵᱚᱨᱮᱱ ᱦᱚᱲ ᱠᱟᱛᱮᱫ, ᱟᱵᱚᱣᱟᱜ ᱦᱚᱨᱚᱜ ᱵᱟᱸᱫᱮ ᱠᱟᱛᱮᱫ ᱚᱠᱟ ᱞᱮᱠᱟ ᱜᱩᱨᱩ ᱜᱚᱢᱠᱮ ᱠᱚ ᱚᱯᱚᱢᱟᱱᱮ ᱠᱟᱱᱟ, ᱱᱚᱣᱟ ᱞᱟᱹᱜᱤᱫ ᱥᱚᱢᱟᱡᱽ ᱱᱤᱛᱚᱝ ᱪᱮᱫ ᱟᱠᱥᱚᱱᱮ ᱤᱫᱤᱭᱟ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ᱾